ଏବଂ ସ୍ୱାଗତ କରିବା ଆଜିର ଏହି ଭବ୍ୟ ସମାରୋହରେ ନିଜର ମହନୀୟ ବାର୍ତ୍ତା ରଖିବା ପାଇଁ। ଅନେକ ଅନେକ ସ୍ୱାଗତ ସାର୍। आगे बोलो, आगे आने बोलो उसको, बोलो, आगे बोलो। ᱟᱹᱰᱤ ᱟᱹᱰᱤ ᱥᱟᱨᱦᱟᱣ᱾ ᱛᱮᱦᱮᱧ 2025 ᱱᱚᱵᱷᱮᱢᱵᱚᱨ 30 ᱛᱟᱹᱨᱤᱠᱷ ᱦᱤᱞᱳᱜ ᱡᱟᱦᱟᱸ ᱨᱟᱭᱨᱚᱝᱯᱩᱨ ᱨᱮᱱᱟᱜ ᱠᱚᱞᱮᱡᱽ ᱯᱚᱲᱤᱭᱟ ᱨᱮ ᱟᱵᱚ ᱢᱚᱭᱩᱨᱵᱷᱚᱸᱡᱽ ᱟᱹᱫᱤᱵᱟᱹᱥᱤ ᱪᱷᱟᱛᱨᱚ ᱥᱚᱝᱜᱚᱴᱷᱚᱱ ᱯᱟᱥᱴᱟ ᱠᱷᱚᱱ ᱛᱮᱦᱮᱧ ᱱᱤᱱᱟᱹᱜ ᱢᱟᱨᱟᱝ ᱯᱨᱳᱜᱨᱟᱢ ᱟᱭᱳᱡᱚᱱ ᱦᱩᱭ ᱟᱠᱟᱱᱟ᱾ ᱟᱨ ᱱᱚᱣᱟ ᱯᱨᱳᱜᱨᱟᱢ ᱨᱮᱵᱚᱱ ᱦᱮᱡ ᱥᱮᱴᱮᱨ ᱟᱠᱟᱱ ᱵᱷᱚᱸᱡᱽ ᱫᱤᱥᱚᱢ ᱨᱮᱱ ᱥᱟᱱᱟᱢ ᱥᱴᱩᱰᱮᱱᱴ ᱵᱚᱭᱦᱟ ᱠᱚ, ᱢᱟᱹᱭ ᱠᱚ, ᱥᱟᱶᱛᱮ ᱡᱷᱟᱲᱠᱷᱚᱸᱰ ᱦᱩᱭᱮᱱ, ᱵᱮᱝᱜᱚᱞ ᱦᱩᱭᱮᱱ, ᱥᱩᱨ ᱥᱟᱺᱜᱤᱧ ᱠᱷᱚᱱ ᱵᱚᱱ ᱦᱮᱡ ᱥᱮᱴᱮᱨ ᱟᱠᱟᱱ ᱥᱟᱱᱟᱢ ᱠᱚᱞᱮᱡᱽ ᱯᱟᱲᱦᱟᱣ ᱢᱟᱹᱭ ᱠᱚ, ᱵᱮᱴᱟ ᱠᱚ, ᱥᱟᱱᱟᱢ ᱠᱚᱜᱮ ᱟᱹᱞᱤᱧ ᱯᱟᱥᱴᱟ ᱠᱷᱚᱱ ᱟᱨ ᱳᱰᱤᱥᱟ ᱯᱚᱱᱚᱛ ᱨᱤᱱᱤᱡ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱯᱟᱥᱴᱟ ᱠᱷᱚᱱ ᱞᱟᱥᱟᱲᱦᱮᱫ ᱡᱚᱦᱟᱨ ᱞᱤᱧ ᱪᱟᱞ ᱟᱯᱮ ᱠᱟᱱᱟ᱾ ᱟᱹᱰᱤ ᱫᱤᱱ ᱯᱚᱨᱮ ᱟᱵᱚ ᱵᱷᱚᱸᱡᱽ ᱫᱤᱥᱚᱢ ᱨᱮ ᱛᱮᱦᱮᱧ ᱱᱤᱱᱟᱹᱜ ᱢᱟᱨᱟᱝ ᱠᱟᱨᱡᱚᱠᱨᱚᱢ ᱦᱩᱭᱱᱟ, ᱚᱱᱟᱜᱮ ᱟᱯᱮ ᱢᱟᱱ ᱠᱚ ᱢᱟᱥᱟ ᱨᱮᱱ ᱥᱟᱱᱟᱢ ᱠᱩᱨᱩᱢᱩᱴᱩ ᱯᱮ ᱪᱷᱩᱴᱟᱹᱣ ᱟᱠᱟᱱ ᱠᱚᱲᱟ ᱠᱚ, ᱯᱨᱮᱥᱤᱰᱮᱱᱴ ᱦᱩᱭᱮᱱ, ᱥᱮᱠᱨᱮᱴᱟᱨᱤ ᱦᱩᱭᱮᱱ, ᱥᱟᱱᱟᱢ ᱠᱚᱜᱮ ᱟᱯᱮ ᱦᱚᱸ ᱟᱵᱚ ᱵᱷᱚᱸᱡᱽ ᱫᱤᱥᱚᱢ ᱯᱟᱥᱴᱟ ᱠᱷᱚᱱ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱡᱟᱦᱟᱸ ᱱᱚᱣᱟ ᱢᱟᱱ ᱢᱟᱹᱪᱤ ᱪᱮᱛᱟᱱ ᱨᱮᱵᱚᱱ ᱦᱮᱡ ᱥᱮᱴᱮᱨ ᱞᱮᱱ ᱢᱟᱨᱟᱝ ᱯᱮᱲᱟ ᱦᱤᱥᱟᱹᱵ ᱛᱮ ᱢᱟᱭᱱᱚ ᱫᱟᱹᱭ ᱦᱩᱭᱮᱱ, ᱵᱟᱝ ᱨᱟᱭᱥᱮᱱ ᱵᱟᱹᱵᱩ ᱦᱩᱭᱮᱱ, ᱟᱨ ᱵᱟᱝ ᱥᱟᱱᱟᱢ ᱠᱚᱜᱮ ᱡᱟᱦᱟᱸ ᱱᱚᱰᱮ ᱵᱚᱱ ᱛᱟᱦᱮᱸ ᱠᱟᱱᱟ, ᱟᱥᱮᱠᱟ ᱨᱤᱱᱤᱡ ᱡᱮᱱᱟᱨᱟᱞ ᱥᱮᱠᱨᱮᱴᱟᱨᱤ ᱡᱤᱛᱮᱱ ᱵᱟᱹᱵᱩ ᱦᱩᱭᱮᱱ, ᱥᱟᱱᱟᱢ ᱠᱚᱜᱮ ᱟᱹᱞᱤᱧ ᱯᱟᱥᱴᱟ ᱠᱷᱚᱱ ᱟᱹᱰᱤ ᱟᱹᱰᱤ ᱥᱟᱨᱦᱟᱣ᱾ ᱡᱮ ᱛᱮᱦᱮᱧ ᱟᱵᱚ ᱟᱹᱰᱤ ᱫᱤᱱ ᱯᱚᱨᱮ ᱵᱷᱚᱸᱡᱽ ᱫᱤᱥᱚᱢ ᱨᱮᱱ ᱥᱟᱱᱟᱢ ᱥᱴᱩᱰᱮᱱᱴ ᱠᱚ ᱵᱟᱠᱷᱨᱟ ᱛᱮᱦᱮᱧ ᱱᱤᱱᱟᱹᱜ ᱢᱟᱨᱟᱝ ᱢᱟᱱ ᱢᱟᱹᱪᱤ ᱪᱮᱛᱟᱱ ᱨᱮᱵᱚᱱ ᱛᱤᱸᱜᱩ ᱟᱠᱟᱱᱟ ᱟᱠᱚ ᱥᱟᱢᱱᱟ ᱨᱮ᱾ ᱛᱚ ᱟᱹᱞᱤᱧᱟᱜ ᱢᱮᱱ ᱨᱮᱭᱟᱜ ᱠᱟᱛᱷᱟ ᱱᱚᱣᱟ ᱦᱩᱭᱩᱜ ᱠᱟᱱᱟ ᱡᱮ ᱟᱵᱚ ᱯᱨᱤᱛᱷᱤᱵᱤ ᱡᱟᱠᱚᱛ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱟᱠᱟᱫ ᱵᱚᱱᱟ, ᱟᱨ ᱵᱟᱝ ᱦᱩᱭᱮᱱ ᱵᱷᱟᱨᱚᱛ ᱡᱟᱠᱟᱛ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱟᱠᱟᱫ ᱵᱚᱱᱟ, ᱟᱨ ᱵᱟᱝ ᱡᱷᱟᱲᱠᱷᱚᱸᱰ ᱯᱨᱚᱫᱮᱥ ᱦᱩᱭᱮᱱ, ᱟᱨ ᱵᱟᱝ ᱪᱷᱚᱛᱤᱥᱜᱚᱲ ᱦᱩᱭᱮᱱ, ᱟᱨ ᱵᱟᱝ ᱳᱭᱮᱥᱴ ᱵᱮᱝᱜᱚᱞ ᱦᱩᱭᱮᱱ, ᱚᱱᱟ ᱥᱟᱶᱛᱮ ᱦᱚᱸ ᱳᱰᱤᱥᱟ ᱯᱚᱱᱚᱛ ᱨᱮ ᱥᱩᱱᱫᱚᱨᱜᱚᱲ ᱦᱩᱭᱮᱱ, ᱠᱳᱨᱟᱯᱩᱴ ᱦᱩᱭᱮᱱ, ᱠᱤ ᱢᱚᱭᱩᱨᱵᱷᱚᱸᱡᱽ ᱦᱩᱭᱮᱱ, ᱵᱟᱢᱚᱱᱜᱷᱟᱴᱤ ᱥᱚᱵ ᱰᱤᱵᱷᱤᱡᱚᱱ ᱨᱮᱱᱟᱜ ᱡᱮᱛᱮ ᱯᱨᱳᱜᱨᱟᱢ ᱵᱷᱤᱛᱤᱨ ᱠᱷᱚᱱ ᱛᱮᱦᱮᱧᱟᱜ ᱱᱚᱣᱟ ᱯᱨᱳᱜᱨᱟᱢ ᱟᱹᱰᱤ ᱮᱠ ᱱᱚᱢᱵᱚᱨ ᱛᱟᱵᱚᱱ ᱵᱮᱱᱟᱣ ᱟᱠᱟᱱᱟ᱾ ᱟᱹᱰᱤ ᱟᱹᱰᱤ ᱥᱟᱨᱦᱟᱣ ᱟᱯᱮ ᱢᱟᱱ ᱠᱚ᱾ ᱛᱮᱦᱮᱧ ᱱᱚᱣᱟ ᱫᱷᱟᱹᱨᱛᱤ ᱨᱮᱱᱟᱜ ᱧᱩᱛᱩᱢ ᱵᱟᱢᱚᱱᱜᱷᱟᱴᱤ ᱥᱚᱵ ᱰᱤᱵᱷᱤᱡᱚᱱ ᱨᱮ ᱡᱟᱦᱟᱸ ᱜᱮ ᱟᱵᱚ ᱛᱮᱦᱮᱧ ᱢᱮᱱᱟᱜ ᱟᱠᱟᱫ ᱵᱚᱱᱟ, ᱵᱷᱟᱨᱚᱛ ᱥᱣᱟᱫᱷᱤᱱ ᱠᱟᱛᱮ 78 ᱵᱚᱨᱥᱚ ᱯᱟᱨᱚᱢᱮᱱ ᱨᱮᱦᱚᱸ ᱛᱮᱦᱮᱧ ᱟᱵᱚ ᱱᱚᱣᱟ ᱡᱟᱦᱟᱸ ᱡᱟᱭᱜᱟ ᱨᱮᱵᱚᱱ ᱛᱤᱸᱜᱩ ᱟᱠᱟᱱᱟ ᱪᱮ, ᱱᱚᱣᱟ ᱫᱚ ᱦᱩᱭᱩᱜ ᱠᱟᱱᱟ ᱵᱤᱨ ᱠᱚᱣᱟᱜ ᱡᱟᱭᱜᱟ ᱠᱟᱱᱟ᱾ ᱱᱚᱰᱮ ᱠᱷᱚᱱ ᱜᱮ, ᱵᱟᱢᱚᱱᱜᱷᱟᱴᱤ ᱥᱚᱵ ᱰᱤᱵᱷᱤᱡᱚᱱ ᱠᱷᱚᱱ ᱜᱮ ᱵᱷᱟᱨᱚᱛ ᱡᱟᱠᱟᱛ ᱨᱮ ᱟᱹᱫᱤᱵᱟᱹᱥᱤ ᱠᱚᱣᱟᱜ ᱩᱞᱜᱩᱞᱟᱱ ᱮᱦᱚᱵ ᱞᱮᱱ ᱛᱟᱦᱮᱸᱫ᱾ ᱛᱮᱦᱮᱧ ᱟᱵᱚ ᱱᱚᱝᱠᱟᱱ ᱟᱹᱫᱤᱵᱟᱹᱥᱤ ᱦᱚᱲ ᱠᱟᱱᱟ ᱵᱚᱱ, ᱡᱟᱦᱟᱸᱭᱟᱜ ᱦᱚᱲᱢᱚ ᱨᱮ ᱟᱵᱚ ᱛᱮᱦᱮᱧ ᱵᱤᱨᱥᱟ ᱢᱩᱱᱰᱟ ᱛᱤᱠᱤᱱᱟᱜ ᱢᱟᱭᱟᱝ ᱛᱟᱵᱚᱱ ᱞᱤᱸᱡᱤᱱ ᱠᱟᱱᱟ᱾ ᱟᱵᱚ ᱱᱚᱝᱠᱟᱱ ᱟᱹᱫᱤᱵᱟᱹᱥᱤ ᱥᱴᱩᱰᱮᱱᱴ ᱠᱟᱱᱟ ᱵᱚᱱ, ᱡᱟᱦᱟᱸᱭᱟᱜ ᱦᱚᱲᱢᱚ ᱨᱮ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱟᱭᱟᱝ ᱟᱵᱚ ᱪᱮᱛᱟᱱ ᱨᱮ ᱞᱤᱸᱡᱤᱱ ᱠᱟᱱᱟ᱾ ᱟᱵᱚ ᱱᱚᱝᱠᱟᱱ ᱟᱹᱫᱤᱵᱟᱹᱥᱤ ᱦᱚᱲ ᱠᱟᱱᱟ ᱵᱚᱱ, ᱥᱟᱱᱟᱢ ᱦᱚᱲ ᱠᱚᱜᱮ ᱟᱵᱚ ᱛᱮᱦᱮᱧ ᱟᱵᱚ ᱰᱚᱠᱴᱚᱨ ᱥᱩᱱᱟᱨᱟᱢ ᱥᱚᱨᱮᱱ, ᱡᱟᱦᱟᱸᱭ ᱠᱷᱟᱹᱛᱤᱨ ᱛᱮᱦᱮᱧ ᱟᱵᱚ ᱳᱰᱤᱥᱟ ᱯᱚᱱᱚᱛ ᱨᱮ ᱟᱹᱫᱤᱵᱟᱹᱥᱤ ᱠᱚᱣᱟᱜ ᱯᱚᱨᱤᱪᱚᱭ ᱵᱚᱱ ᱧᱟᱢ ᱟᱠᱟᱫᱼᱟ, ᱟᱹᱠᱤᱱᱟᱜ ᱢᱟᱭᱟᱝ ᱦᱚᱸ ᱟᱵᱚ ᱢᱟᱱ ᱠᱚᱣᱟᱜ ᱦᱚᱲᱢᱚ ᱨᱮ ᱛᱟᱵᱚ ᱛᱮᱦᱮᱧ ᱞᱤᱸᱡᱤ ᱟᱠᱟᱱᱟ᱾ ᱟᱵᱚ ᱥᱮᱫᱟᱭ ᱠᱷᱚᱱ ᱡᱟᱦᱟᱸ ᱛᱤᱱᱟᱹᱜ ᱜᱮ ᱛᱮᱦᱮᱧ ᱱᱚᱰᱮ ᱠᱟᱨᱡᱚᱠᱨᱚᱢ ᱦᱩᱭ ᱟᱠᱟᱱᱟ, ᱚᱱᱟ ᱞᱤᱧ ᱢᱮᱱ ᱠᱮᱫ ᱞᱮᱠᱟ, ᱯᱨᱤᱛᱷᱤᱵᱤ ᱡᱟᱠᱟᱛ ᱨᱮ ᱪᱮ ᱵᱷᱟᱨᱚᱛ ᱫᱤᱥᱚᱢ ᱨᱮ ᱮᱦᱚᱵ ᱠᱷᱚᱱ ᱟᱨ ᱮᱦᱚᱵ ᱠᱷᱚᱱ ᱡᱮᱛᱮᱭᱟᱜ ᱵᱤᱥᱚᱭ ᱛᱮᱜᱮ ᱡᱩᱫᱤ ᱡᱟᱦᱟᱱᱟᱜ ᱮᱦᱚᱵ ᱟᱠᱟᱱᱟ, ᱛᱚ ᱱᱚᱣᱟ ᱵᱟᱢᱚᱱᱜᱷᱟᱴᱤ ᱟᱵᱚ ᱱᱚᱣᱟ ᱥᱚᱵ ᱰᱤᱵᱷᱤᱡᱚᱱ ᱠᱷᱚᱱ ᱮᱦᱚᱵ ᱟᱠᱟᱱᱟ᱾ ᱟᱵᱚ ᱛᱮᱦᱮᱧ ᱱᱚᱝᱠᱟᱱ ᱡᱟᱭᱜᱟ ᱨᱮᱵᱚᱱ ᱱᱮᱛᱨᱤᱛᱵ ᱵᱚᱱ ᱤᱫᱤᱭᱟ, ᱱᱚᱝᱠᱟᱱ ᱡᱟᱭᱜᱟ ᱨᱮ ᱛᱮᱦᱮᱧ ᱵᱚᱱ ᱡᱟᱱᱟᱢ ᱟᱠᱟᱱᱟ, ᱱᱚᱝᱠᱟᱱ ᱡᱟᱭᱜᱟ ᱨᱮ ᱛᱮᱦᱮᱧ ᱵᱚᱱ ᱫᱩᱲᱩᱵ ᱥᱤᱫᱩ ᱠᱟᱹᱱᱦᱩ, ᱪᱟᱸᱫᱽ ᱵᱷᱟᱭᱨᱳ ᱦᱩᱭᱮᱱ, ᱵᱤᱨᱥᱟ ᱢᱩᱱᱰᱟ ᱦᱩᱭᱮᱱ, ᱯᱚᱴᱚ ᱦᱚ ᱦᱩᱭᱮᱱ, ᱡᱟᱦᱟᱸ ᱜᱮ ᱢᱮᱱᱟᱜ ᱠᱚᱣᱟ, ᱪᱮᱛᱟᱱ ᱨᱮ ᱛᱮᱦᱮᱧ ᱱᱚᱰᱮ ᱠᱷᱚᱱ ᱠᱚ ᱟᱥᱤᱨᱵᱟᱫ ᱮᱫ ᱵᱚᱱᱟ ᱡᱮ ᱛᱮᱦᱮᱧ ᱱᱤᱱᱟᱹᱜ ᱫᱤᱱ ᱯᱚᱨᱮ ᱟᱞᱮᱨᱮᱱ ᱥᱴᱩᱰᱮᱱᱴ ᱢᱟᱥ, ᱥᱴᱩᱰᱮᱱᱴ ᱭᱩᱛᱷ ᱛᱮᱦᱮᱧ ᱵᱞᱚᱠ ᱯᱚᱨᱡᱟᱭ ᱨᱮ ᱨᱟᱭᱨᱚᱝᱯᱩᱨ ᱨᱮ ᱟᱨ ᱵᱟᱝ ᱵᱷᱚᱸᱡᱽ ᱫᱤᱥᱚᱢ ᱨᱮ ᱱᱤᱱᱟᱹᱜ ᱥᱚᱝᱠᱷᱟ ᱨᱮ ᱛᱮᱦᱮᱧ ᱠᱚ ᱡᱟᱣᱨᱟ ᱟᱠᱟᱱᱟ ᱢᱮᱱᱛᱮ᱾ ᱚᱱᱟ ᱢᱮᱱᱛᱮ ᱟᱯᱮ ᱢᱟᱱ ᱠᱚ ᱟᱹᱰᱤ ᱟᱹᱰᱤ ᱥᱟᱨᱦᱟᱣ, ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱞᱮ ᱢᱟᱱ ᱦᱚᱸ ᱥᱴᱩᱰᱮᱱᱴ ᱠᱷᱚᱱ ᱜᱮᱞᱮ ᱦᱮᱡ ᱥᱮᱴᱮᱨ ᱟᱠᱟᱱᱟ ᱛᱮᱦᱮᱧ᱾ ᱟᱯᱮ ᱢᱟᱱ ᱯᱮ ᱦᱩᱭᱩᱜ ᱠᱟᱱᱟ ᱱᱚᱣᱟ ᱵᱷᱟᱨᱚᱛ ᱡᱟᱠᱚᱛ ᱨᱮᱱ ᱟᱹᱫᱤᱵᱟᱹᱥᱤ ᱠᱚ ᱨᱮᱱ ᱵᱷᱚᱵᱤᱥᱥᱚᱛ᱾ ᱟᱯᱮ ᱢᱟᱱ ᱠᱚ ᱪᱮᱛᱟᱱ ᱨᱮ ᱦᱤᱡᱩᱜ ᱠᱟᱱ ᱫᱤᱱ ᱵᱷᱟᱨᱚᱛ ᱵᱚᱨᱥᱚ ᱟᱨ ᱵᱟᱝ ᱳᱰᱤᱥᱟ ᱯᱚᱱᱚᱛ, ᱳᱰᱤᱥᱟ ᱯᱨᱚᱫᱮᱥ ᱨᱮᱱᱟᱜ ᱵᱷᱚᱵᱤᱥᱥᱚᱛ ᱜᱟᱯᱟ ᱟᱯᱮ ᱯᱮ ᱵᱤᱪᱟᱨ ᱟᱯᱮ, ᱵᱤᱢᱟᱨᱥ ᱟᱯᱮ ᱟᱨ ᱩᱛᱛᱚᱨ ᱫᱟᱭᱤᱛᱛᱚ ᱯᱮ ᱤᱫᱤᱭᱟ᱾ ᱚᱱᱟ ᱢᱮᱱᱛᱮ ᱥᱴᱩᱰᱮᱱᱴ ᱠᱚ ᱞᱟᱹᱜᱤᱫ ᱛᱮ ᱡᱟᱦᱟᱸ ᱛᱤᱱᱟᱹᱜ ᱱᱚᱰᱮ ᱦᱚᱲ ᱟᱞᱮ ᱱᱚᱰᱮ ᱢᱮᱱᱟᱜ ᱟᱠᱟᱫ ᱞᱮᱭᱟ, ᱚᱠᱚᱭ IAS ᱞᱮᱵᱮᱞ ᱮ ᱦᱩᱭᱮᱱ, ᱚᱠᱚᱭ OAS ᱞᱮᱵᱮᱞ ᱮ ᱦᱩᱭᱮᱱ, ᱚᱠᱚᱭ ᱥᱳᱥᱟᱞ ᱣᱟᱨᱠᱟᱨ ᱦᱩᱭᱮᱱ, ᱡᱮᱛᱮ ᱦᱚᱲ ᱢᱮᱥᱟ ᱠᱟᱛᱮ ᱥᱟᱱᱟᱢ ᱜᱮ ᱳᱰᱤᱥᱟ ᱯᱚᱱᱚᱛ ᱨᱮᱱ, ᱟᱹᱞᱤᱧ ᱡᱟᱦᱟᱸ ᱱᱚᱣᱟ ᱠᱟᱛᱷᱟ ᱛᱮᱦᱮᱧ ᱞᱤᱧ ᱢᱮᱱᱮᱜᱼᱟ ᱥᱮ, ᱥᱳᱥᱟᱞ ᱢᱤᱰᱤᱭᱟ ᱛᱮ ᱳᱰᱤᱥᱟ ᱡᱟᱠᱮᱛ ᱨᱮᱱ ᱥᱟᱱᱟᱢ ᱟᱹᱫᱤᱵᱟᱹᱥᱤ ᱠᱚ ᱟᱸᱡᱚᱢᱮᱜᱼᱟ ᱡᱮ ᱛᱮᱦᱮᱧ ᱨᱟᱭᱨᱚᱝᱯᱩᱨ ᱠᱚᱪᱨᱤ ᱯᱚᱲᱤᱭᱟ ᱨᱮ ᱡᱚᱞᱮᱱ ᱵᱟᱹᱵᱩ ᱛᱤᱠᱤᱱ ᱪᱮᱫ ᱠᱤᱱ ᱢᱮᱱ ᱦᱚᱴᱚ ᱠᱟᱜ ᱠᱟᱱᱟ, ᱪᱮᱫ ᱫᱚ ᱵᱟᱝᱟ᱾ ᱟᱵᱚ ᱱᱚᱣᱟ ᱵᱟᱢᱚᱱ ᱜᱟᱹᱰᱤ ᱨᱮᱱᱟᱜ ᱤᱛᱤᱦᱟᱥ ᱡᱟᱦᱟᱸ ᱮᱦᱚᱵ ᱠᱷᱚᱱ ᱞᱤᱧ ᱢᱮᱱ ᱟᱠᱟᱫ, ᱵᱟᱢᱚᱱ ᱜᱷᱟᱹᱴᱤ ᱨᱮᱱᱟᱜ ᱥᱴᱩᱰᱮᱱᱴ ᱤᱭᱩᱱᱤᱭᱚᱱ ᱡᱟᱦᱟᱸ ᱛᱟᱵᱚ ᱛᱟᱦᱮᱸ ᱠᱟᱱᱟ, ᱱᱚᱰᱮ ᱠᱷᱚᱱ ᱵᱚᱱ ᱮᱦᱚᱵ ᱞᱮᱜᱼᱟ, ᱱᱚ ᱡᱷᱟᱲᱠᱷᱚᱸᱰ, ᱱᱚ ᱤᱞᱮᱠᱥᱚᱱ᱾ ᱱᱚᱣᱟ ᱫᱚ ᱟᱵᱚ ᱵᱟᱢᱚᱱ ᱜᱷᱟᱹᱴᱤ ᱱᱚᱰᱮ ᱠᱷᱚᱱ ᱵᱚᱱ ᱮᱦᱚᱵ ᱞᱮᱫ ᱛᱟᱦᱮᱸᱫ᱾ ᱵᱟᱢᱚᱱ ᱜᱷᱟᱹᱴᱤ ᱥᱚᱵ ᱰᱤᱵᱷᱤᱡᱚᱱ ᱠᱷᱚᱱ ᱵᱚᱱ ᱮᱦᱚᱵ ᱞᱮᱫ ᱛᱟᱦᱮᱸᱫ ᱡᱮ ᱟᱞᱮᱭᱟᱜ ᱵᱷᱟᱥᱟ ᱨᱮᱭᱟᱜ ᱢᱟᱱᱱᱚᱛᱟ ᱟᱞᱮ ᱞᱮ ᱧᱟᱢ ᱢᱟ ᱢᱮᱱᱛᱮ᱾ ᱩᱱᱤ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱱᱚᱣᱟ ᱥᱩᱨ ᱨᱮᱠᱤᱱ ᱡᱟᱱᱟᱢ ᱟᱠᱟᱱᱟ, ᱡᱟᱦᱟᱸ ᱪᱮ ᱟᱵᱚ ᱛᱮᱦᱮᱧ ᱫᱤᱞᱞᱤ ᱫᱚᱨᱵᱟᱨ ᱨᱮ ᱟᱯᱮ ᱥᱴᱩᱰᱮᱱᱴ ᱠᱚᱣᱟᱜ ᱟᱱᱫᱳᱞᱚᱱ ᱤᱫᱤ ᱠᱟᱛᱮ ᱟᱨ ᱵᱟᱝ ᱩᱱ ᱡᱚᱦᱚᱜ ᱠᱤᱱ ᱤᱫᱤᱭᱮᱫ ᱛᱟᱦᱮᱸᱫ ᱱᱮᱛᱨᱩᱛᱛᱚ, ᱥᱟᱞᱠᱷᱟᱱ ᱵᱟᱹᱵᱩ ᱛᱤᱠᱤᱱᱟᱜ ᱱᱮᱛᱨᱩᱛᱛᱚ ᱛᱮ ᱛᱮᱦᱮᱧ ᱵᱷᱟᱥᱟ ᱨᱮᱭᱟᱜ ᱢᱟᱱᱱᱚᱛᱟ ᱛᱮᱦᱮᱧ ᱵᱚᱱ ᱧᱟᱢ ᱟᱠᱟᱫ᱾ ᱚᱸᱰᱮ ᱛᱤᱱᱟᱹᱜ ᱥᱴᱩᱰᱮᱱᱴ ᱵᱚᱱ ᱵᱮᱨᱵᱟᱫ ᱟᱠᱟᱱᱟ ᱵᱚᱱ, ᱵᱮᱠᱟᱨ ᱟᱠᱟᱱᱟ ᱵᱚᱱ, ᱠᱟᱹᱢᱤ ᱟᱠᱟᱫ ᱵᱚᱱ᱾ ᱚᱱᱠᱟᱜᱮ ᱡᱷᱟᱲᱠᱷᱚᱸᱰ ᱯᱨᱚᱫᱮᱥ ᱨᱮᱱᱟᱝ ᱦᱟᱥᱟ ᱧᱟᱢ ᱞᱟᱹᱜᱤᱫ ᱛᱮ ᱵᱟᱢᱚᱱ ᱜᱷᱟᱴᱤ ᱥᱚᱵ ᱰᱤᱵᱤᱡᱚᱱ ᱨᱮᱱᱟᱝ ᱚᱵᱚᱛᱟᱨ ᱥᱴᱩᱰᱮᱱᱴ ᱠᱚᱣᱟᱜ ᱟᱠᱚᱣᱟᱜ ᱦᱚᱸ ᱚᱵᱚᱫᱟᱱ ᱠᱚᱢ ᱫᱚ ᱵᱟᱹᱪᱩᱜᱼᱟ᱾ ᱛᱮᱦᱮᱧᱟᱜ ᱫᱤᱱ ᱨᱮ ᱡᱩᱫᱤ ᱵᱚ ᱩᱭᱦᱟᱹᱨ ᱞᱮᱠᱷᱟᱱ ᱫᱚ ᱥᱟᱱᱟᱢ ᱠᱚ ᱱᱚᱰᱮ ᱠᱷᱚᱱ ᱠᱚ ᱚᱰᱚᱠ ᱞᱮᱱ ᱛᱟᱦᱮᱸᱱ, ᱤᱧᱡᱤᱱᱤᱭᱟᱨ ᱨᱟᱢᱪᱚᱸᱫᱽᱨᱚ ᱦᱟᱸᱥᱫᱟ ᱦᱩᱭᱮᱱ, ᱠᱩᱥᱢᱤ ᱠᱷᱚᱱ ᱥᱟᱢ ᱥᱩᱱᱫᱚᱨ ᱠᱤᱥᱠᱩ ᱦᱩᱭᱮᱱ, ᱟᱨ ᱵᱟᱝ ᱥᱟᱦᱮᱵᱟ ᱥᱩᱥᱤᱞ ᱦᱟᱸᱥᱫᱟ ᱦᱩᱭᱮᱱ, ᱥᱟᱱᱟᱢ ᱠᱚᱜᱮ ᱡᱮᱛᱮ ᱦᱚᱲ ᱢᱮᱥᱟ ᱠᱟᱛᱮ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ ᱱᱚᱝᱠᱟᱱ ᱟᱹᱫᱤᱵᱟᱹᱥᱤ ᱢᱤᱫᱴᱤᱡ ᱥᱚᱝᱜᱚᱴᱷᱚᱱ ᱵᱚᱱ ᱵᱮᱱᱟᱣ ᱞᱮᱫ ᱛᱟᱦᱮᱸᱫ, ᱡᱟᱦᱟᱸ ᱪᱮ ᱵᱷᱟᱨᱚᱛ ᱡᱟᱠᱟᱛ ᱨᱮ ᱵᱷᱟᱨᱚᱛ ᱥᱚᱨᱠᱟᱨ ᱪᱮᱛᱟᱱ ᱨᱮ ᱱᱚᱝᱠᱟ ᱫᱟᱵᱟᱣ ᱵᱚᱱ ᱫᱟᱵᱟᱣ ᱞᱮᱜᱼᱟ, ᱱᱚᱝᱠᱟ ᱫᱟᱵᱟᱣ ᱵᱚᱱ ᱵᱮᱱᱟᱣ ᱞᱮᱫ ᱛᱟᱦᱮᱸᱫ, ᱵᱷᱟᱨᱚᱛ ᱡᱟᱠᱟᱛ ᱦᱚᱞᱪᱩᱞ ᱦᱩᱭ ᱞᱮᱱ ᱛᱟᱦᱮᱸᱫ᱾ ᱟᱨ ᱚᱱᱟ ᱨᱮᱱ ᱱᱤᱛᱚᱜ ᱨᱮᱱ ᱯᱤᱲᱦᱤ ᱠᱚ ᱦᱩᱭᱩᱜ ᱠᱟᱱᱟ ᱟᱯᱮ, ᱟᱵᱚᱨᱮᱱ ᱥᱴᱩᱰᱮᱱᱴ, ᱭᱩᱛᱷ ᱥᱴᱩᱰᱮᱱᱴ, ᱟᱯᱮ ᱢᱟᱱ ᱯᱮ ᱦᱩᱭᱩᱜ ᱠᱟᱱᱟ ᱟᱞᱮᱨᱮᱱ ᱵᱷᱚᱵᱤᱥᱥᱚᱛ᱾ ᱟᱞᱮᱭᱟᱜ ᱯᱤᱲᱦᱤ ᱯᱚᱨᱮ ᱯᱤᱲᱦᱤ ᱡᱩᱫᱤ ᱵᱚᱱ ᱧᱮᱞ ᱞᱮᱠᱷᱟᱱ, ᱟᱵᱚ ᱢᱟᱱ ᱠᱚ ᱱᱚᱰᱮ ᱛᱤᱱᱟᱹᱜ ᱫᱤᱱ ᱱᱮᱛᱨᱩᱛᱛᱚ ᱵᱚᱱ ᱤᱫᱤᱭᱟ, 10 ᱥᱟᱞ ᱟᱨ ᱵᱟᱝᱠᱷᱟᱱ 20 ᱥᱟᱞ ᱦᱩᱭᱮᱱ᱾ ᱛᱮᱦᱮᱧ ᱱᱚᱝᱠᱟᱱ ᱫᱷᱟᱹᱨᱛᱤ ᱨᱮᱵᱚᱱ ᱫᱩᱲᱩᱵ ᱟᱠᱟᱱᱟ, ᱡᱟᱦᱟᱸ ᱫᱷᱟᱹᱨᱛᱤ ᱨᱮ ᱛᱮᱦᱮᱧ ᱟᱵᱚ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱛᱮᱦᱮᱧ ᱟᱵᱚ ᱵᱷᱟᱨᱚᱛ ᱡᱟᱠᱟᱛ ᱨᱮ ᱱᱚᱢᱵᱚᱨ 1 ᱥᱤᱴ ᱨᱮᱠᱤᱱ ᱫᱩᱲᱩᱵ ᱟᱠᱟᱱᱟ᱾ ᱟᱵᱚ ᱫᱚ ᱟᱠᱚᱨᱮᱱ ᱫᱟᱭᱟᱫ ᱠᱟᱱᱟ ᱵᱚᱱ᱾ ᱚᱱᱟ ᱦᱤᱥᱟᱹᱵ ᱛᱮ ᱚᱠᱛᱚ ᱠᱚ ᱥᱚᱢᱚᱭ ᱠᱚ ᱠᱚᱢ ᱜᱮᱭᱟ᱾ ᱤᱧ ᱨᱮᱱ ᱥᱟᱢᱱᱟ ᱨᱮᱯᱮ ᱫᱩᱲᱩᱵ ᱟᱠᱟᱱ ᱢᱟᱥᱟ ᱨᱮᱱ ᱭᱩᱛᱷ ᱥᱴᱩᱰᱮᱱᱴ ᱠᱚ, ᱟᱹᱞᱤᱧ ᱱᱮᱛᱨᱩᱛᱛᱚ ᱞᱤᱧ ᱤᱫᱤᱭᱟ ᱳᱰᱤᱥᱟ ᱯᱨᱚᱫᱮᱥ ᱨᱮᱱᱟᱝ ᱮᱡᱩᱠᱮᱥᱚᱱ ᱦᱩᱭᱮᱱ, ᱦᱟᱭᱟᱨ ᱮᱡᱩᱠᱮᱥᱚᱱ ᱦᱩᱭᱮᱱ, ᱟᱯᱮ ᱢᱟᱱ ᱠᱚ ᱞᱟᱹᱜᱤᱫ ᱛᱮ ᱡᱟᱦᱟᱸ ᱛᱤᱱᱟᱹᱜ ᱫᱷᱟᱹᱵᱤᱡ ᱟᱨ ᱡᱟᱦᱟᱸ ᱛᱤᱱᱟᱹᱜ ᱜᱟᱹᱦᱤᱨ ᱫᱷᱟᱹᱵᱤᱡ ᱪᱟᱞᱟᱣ ᱯᱟᱲᱟᱣ ᱟᱹᱞᱤᱧᱟ, ᱳᱰᱤᱥᱟ ᱥᱚᱨᱠᱟᱨ ᱨᱮ, ᱟᱹᱞᱤᱧ ᱥᱚᱨᱠᱟᱨ ᱨᱮ ᱛᱟᱦᱮᱸ ᱠᱟᱛᱮ ᱨᱮᱦᱚᱸ ᱟᱯᱮ ᱢᱟᱱ ᱠᱚᱣᱟᱜ ᱦᱚᱠ ᱟᱨ ᱚᱫᱷᱤᱠᱟᱨ ᱨᱮ ᱡᱟᱦᱟᱸ ᱯᱮ ᱧᱟᱢ ᱠᱟᱛᱷᱟ, ᱚᱱᱟ ᱟᱹᱞᱤᱧ ᱱᱤᱥᱪᱤᱛ ᱵᱷᱟᱵ ᱞᱤᱧ ᱠᱟᱹᱢᱤᱭᱟ᱾ ᱱᱚᱣᱟ ᱟᱹᱞᱤᱧ ᱱᱚᱰᱮ ᱵᱚᱪᱚᱱ ᱞᱤᱧ ᱢᱮᱱ ᱦᱚᱴᱚ ᱠᱟᱜ, ᱱᱚᱣᱟ ᱵᱚᱪᱚᱱ ᱱᱚᱰᱮ ᱞᱤᱧ ᱮᱢ ᱦᱚᱴᱚ ᱠᱟᱜ ᱠᱟᱱᱟ᱾ ᱨᱟᱭᱨᱚᱝᱯᱩᱨ ᱠᱚᱞᱮᱡᱽ ᱦᱩᱭᱮᱱ, ᱣᱩᱢᱮᱱᱥ ᱠᱚᱞᱮᱡᱽ ᱦᱩᱭᱮᱱ, ᱵᱚᱨᱫᱟ ᱨᱮᱱᱟᱜ ᱰᱤᱮᱞ ᱠᱚᱞᱮᱡᱽ ᱦᱩᱭᱮᱱ, ᱛᱟᱨᱜᱟ ᱠᱚᱞᱮᱡᱽ ᱦᱩᱭᱮᱱ, ᱵᱟᱫᱟᱢᱯᱟᱲ ᱠᱚᱞᱮᱡᱽ ᱦᱩᱭᱮᱱ, ᱵᱤᱥᱚᱭ ᱵᱤᱡᱟᱛᱚ ᱨᱮᱱᱟᱜ ᱥᱟᱱᱟᱢ ᱠᱚᱞᱮᱡᱽ ᱦᱩᱭᱮᱱ, ᱜᱩᱨᱢᱟᱹᱥᱟᱹᱭ ᱨᱮᱱᱟᱜ ᱟᱭᱨᱚᱱ ᱠᱚᱞᱮᱡᱽ ᱦᱩᱭᱮᱱ, ᱟᱯᱮ ᱢᱟᱱ ᱠᱚᱣᱟᱜ ᱡᱟᱦᱟᱸ ᱚᱫᱷᱤᱠᱟᱨ ᱢᱮᱱᱟᱜᱼᱟ, ᱟᱯᱮ ᱢᱟᱱ ᱠᱚᱣᱟᱜ ᱡᱟᱦᱟᱸ ᱦᱚᱠ ᱢᱮᱱᱟᱜᱼᱟ, ᱟᱹᱭᱫᱟᱹᱨᱤ ᱢᱮᱱᱟᱜᱼᱟ, ᱟᱹᱞᱤᱧ ᱡᱚᱞᱮᱱ ᱵᱟᱨᱫᱟ ᱞᱤᱧ ᱱᱚᱰᱮ ᱞᱤᱧ ᱨᱚᱲ ᱦᱚᱴᱚ ᱠᱟᱜ ᱠᱟᱱᱟ᱾ ᱟᱯᱮ ᱢᱟᱱ ᱠᱚᱣᱟᱜ ᱦᱚᱠ, ᱟᱯᱮ ᱢᱟᱱ ᱠᱚᱣᱟᱜ ᱡᱟᱦᱟᱸ ᱢᱳᱣᱞᱤᱠ ᱚᱫᱷᱤᱠᱟᱨ ᱠᱟᱱᱟ, ᱚᱱᱟ ᱟᱹᱞᱤᱧ ᱨᱟᱡᱽᱡᱚ ᱥᱚᱨᱠᱟᱨ ᱴᱷᱮᱱ ᱠᱷᱚᱱ ᱜᱚᱰ ᱠᱟᱛᱮ ᱱᱚᱰᱮ ᱞᱤᱧ ᱟᱹᱜᱩ ᱟᱯᱮᱭᱟ᱾ ᱱᱚᱣᱟ ᱟᱹᱞᱤᱧᱟᱜ ᱣᱟᱫᱟ ᱱᱚᱰᱮ ᱟᱹᱞᱤᱧᱟᱜ ᱛᱟᱦᱮᱱ ᱠᱟᱱᱟ᱾ ᱟᱹᱰᱤᱜᱟᱱ ᱥᱚᱢᱚᱭ ᱨᱮ ᱥᱴᱩᱰᱮᱱᱴ ᱠᱮᱨᱤᱭᱟᱨ ᱨᱮ ᱟᱞᱮ ᱢᱟᱱ ᱠᱚᱦᱚᱸ ᱞᱮ ᱵᱮᱨᱵᱟᱫ ᱟᱠᱟᱱᱟ ᱱᱚᱣᱟ ᱥᱚᱢᱟᱡᱽ ᱞᱟᱹᱜᱤᱫ, ᱱᱚᱣᱟ ᱥᱴᱩᱰᱮᱱᱴ ᱠᱷᱟᱹᱛᱤᱨ᱾ ᱥᱴᱩᱰᱮᱱᱴ ᱠᱮᱨᱤᱭᱟᱨ ᱨᱮ ᱱᱤᱱᱟᱹᱜ ᱱᱚᱝᱠᱟᱱ ᱱᱮᱛᱨᱤᱛᱵ ᱞᱮ ᱤᱫᱤ ᱠᱮᱜᱼᱟ ᱫᱚ, ᱩᱱ ᱡᱚᱦᱚᱜ ᱥᱚᱨᱠᱟᱨ ᱟᱞᱮ ᱪᱮᱛᱟᱱ ᱨᱮ ᱱᱚᱝᱠᱟᱭ ᱡᱩᱞᱩᱢ ᱠᱮᱜᱼᱟ, ᱱᱚᱝᱠᱟ ᱠᱚ ᱡᱩᱞᱩᱢ ᱠᱮᱜᱼᱟ ᱡᱮ ᱟᱞᱮ ᱭᱩᱛᱷ ᱥᱴᱩᱰᱮᱱᱴ ᱚᱠᱟ ᱯᱟᱦᱴᱟ ᱦᱚᱸ ᱟᱞᱮ ᱵᱟᱞᱮ ᱚᱰᱚᱠ ᱫᱟᱲᱮᱭᱟᱜᱼᱟ, ᱪᱮ ᱵᱟᱞᱮ ᱫᱟᱹᱲ ᱫᱟᱲᱮᱭᱟᱜ ᱛᱟᱦᱮᱸᱫ᱾ ᱱᱚᱣᱟ ᱫᱚ ᱰᱷᱮᱨ ᱫᱤᱱ ᱨᱮᱭᱟᱜ ᱥᱚᱢᱚᱭ ᱫᱚ ᱵᱟᱝ ᱠᱟᱱᱟ᱾ 1980 ᱢᱩᱥᱮ ᱨᱮᱱᱟᱜ ᱠᱟᱛᱷᱟ, 90 ᱢᱩᱥᱮ ᱨᱮᱱᱟᱜ ᱠᱟᱛᱷᱟ, 2000 ᱢᱩᱥᱮ ᱨᱮᱱᱟᱜ ᱠᱟᱛᱷᱟ᱾ ᱚᱱᱟ ᱚᱠᱛᱚ ᱨᱮ ᱡᱟᱦᱟᱸ ᱜᱮ ᱟᱵᱚ ᱟᱹᱫᱤᱵᱟᱹᱥᱤ ᱠᱚᱲᱟ ᱠᱚ ᱟᱨ ᱠᱩᱲᱤ ᱠᱚ, ᱢᱟᱹᱭ ᱠᱚ, ᱩᱱ ᱡᱚᱦᱚᱜ ᱫᱟᱹᱭ ᱠᱚ ᱡᱟᱦᱟᱸ ᱠᱚ ᱚᱛᱛᱟᱪᱟᱨ ᱠᱚ ᱥᱟᱦᱟᱣ ᱞᱮᱜᱼᱟ, ᱩᱱᱠᱩ ᱜᱮ ᱛᱮᱦᱮᱧ ᱥᱟᱱᱟᱢ ᱢᱟᱨᱟᱝ ᱢᱟᱨᱟᱝ ᱪᱟᱹᱠᱨᱤ ᱠᱩᱨᱥᱤ ᱨᱮᱠᱚ ᱫᱩᱲᱩᱵ ᱟᱠᱟᱱᱟ᱾ ᱟᱨ ᱛᱮᱦᱮᱧ ᱦᱚᱸ ᱟᱠᱚᱣᱟᱜ ᱠᱩᱨᱥᱤ ᱨᱮ ᱫᱩᱲᱩᱵ ᱠᱟᱛᱮ ᱛᱮᱦᱮᱧ ᱟᱵᱚ ᱟᱹᱫᱤᱵᱟᱹᱥᱤ ᱠᱚᱣᱟᱜ ᱯᱚᱛᱤᱦᱟᱨᱟ ᱠᱚ ᱵᱮᱱᱟᱣ ᱟᱠᱟᱫᱼᱟ᱾ ᱱᱚᱣᱟ ᱦᱩᱭᱩᱜ ᱠᱟᱱᱟ ᱟᱯᱮ ᱢᱟᱥᱟ ᱠᱚᱲᱟ ᱠᱚᱣᱟᱜ ᱟᱥᱤᱨᱵᱟᱫᱽ ᱛᱮ᱾ ᱩᱱ ᱡᱚᱦᱚᱜ ᱡᱩᱫᱤ ᱱᱚᱣᱟ ᱦᱩᱱᱟᱹᱝ ᱟᱵᱚᱣᱟᱜ ᱤᱭᱩᱱᱤᱴᱤ ᱵᱟᱝ ᱛᱟᱦᱮᱸ ᱠᱚᱜ, ᱮᱱᱠᱷᱟᱱ ᱫᱚ ᱦᱩᱭᱮᱛᱚ ᱟᱹᱫᱤᱵᱟᱹᱥᱤ ᱠᱚᱲᱟ ᱠᱩᱲᱤ ᱠᱚ ᱡᱟᱦᱟᱸ ᱜᱮ ᱛᱮᱦᱮᱧ ᱠᱚ ᱪᱟᱹᱠᱨᱤ ᱠᱟᱱᱟ ᱠᱚ, ᱨᱟᱡᱽᱫᱷᱟᱱᱤ ᱨᱮ ᱦᱩᱭᱮᱱ, ᱵᱚᱢᱵᱮ ᱨᱮ ᱦᱩᱭᱮᱱ, ᱫᱤᱞᱞᱤ ᱨᱮ ᱦᱩᱭᱮᱱ, ᱱᱚᱝᱠᱟ ᱫᱚ ᱦᱩᱱᱟᱹᱝ ᱵᱟᱠᱚ ᱫᱮᱠᱷᱟᱣ ᱠᱮᱭᱟ ᱯᱟᱣᱟᱨ ᱫᱚ ᱦᱩᱱᱟᱹᱝ᱾ ᱱᱚᱣᱟ ᱫᱚ ᱦᱩᱭᱩᱜ ᱠᱟᱱᱟ ᱟᱵᱚ ᱥᱴᱩᱰᱮᱱᱴ ᱤᱭᱩᱱᱤᱭᱚᱱ ᱠᱚᱣᱟᱜ, ᱟᱵᱚ ᱥᱴᱩᱰᱮᱱᱴ ᱠᱚᱣᱟᱜ ᱯᱟᱣᱟᱨ ᱜᱮ ᱱᱚᱝᱠᱟ ᱩᱱ ᱡᱚᱦᱚᱜ ᱛᱟᱦᱮᱸ ᱠᱟᱱᱟ ᱛᱟᱵᱚᱱ᱾ ᱡᱟ ᱵᱤ ᱦᱩᱭᱮᱱ, ᱚᱱᱟ ᱚᱠᱛᱚ ᱡᱮᱢᱚᱱ ᱟᱨᱚ ᱫᱚᱦᱲᱟ ᱟᱞᱚ ᱥᱮᱴᱮᱨᱚᱜ ᱢᱟ᱾ ᱥᱟᱱᱟᱢ ᱠᱚᱜᱮ ᱡᱟᱦᱟᱸ ᱜᱮ ᱱᱚᱰᱮ ᱵᱚᱱ ᱫᱩᱲᱩᱵ ᱟᱠᱟᱱ ᱠᱚᱞᱮᱡᱽ ᱥᱴᱩᱰᱮᱱᱴ ᱠᱚ, ᱟᱯᱮ ᱯᱮ ᱦᱩᱭᱩᱜ ᱠᱟᱱᱟ ᱟᱞᱮ ᱨᱮᱱ ᱵᱷᱚᱵᱤᱥᱥᱚᱛ, ᱟᱯᱮ ᱯᱮ ᱦᱩᱭᱩᱜ ᱠᱟᱱᱟ ᱵᱷᱚᱸᱡᱽ ᱫᱤᱥᱚᱢ ᱨᱮᱱ ᱵᱷᱚᱵᱤᱥᱥᱚᱛ᱾ ᱟᱯᱮ ᱡᱟᱦᱟᱸ ᱞᱮᱠᱟ ᱯᱮ ᱵᱮᱱᱟᱜᱼᱟ, ᱚᱱᱠᱟ ᱜᱮ ᱦᱤᱡᱩᱜ ᱠᱟᱱ ᱫᱤᱱ ᱨᱮ ᱤᱧᱟᱹᱜ ᱵᱷᱚᱸᱡᱽ ᱫᱤᱥᱚᱢ ᱧᱮᱞᱚᱜᱚᱜᱼᱟ, ᱚᱱᱠᱟ ᱜᱮ ᱤᱧᱟᱹᱜ ᱵᱷᱚᱸᱡᱽ ᱫᱤᱥᱚᱢ ᱧᱮᱞᱚᱜᱚᱜᱼᱟ᱾ ᱟᱯᱮ ᱡᱩᱫᱤ ᱟᱭᱮᱥ ᱪᱮᱛᱟᱱ ᱟᱭᱮᱥ ᱯᱮ ᱵᱮᱱᱟᱜᱼᱟ, ᱚᱱᱠᱟ ᱜᱮ ᱵᱷᱚᱸᱡᱽ ᱫᱤᱥᱚᱢ ᱧᱮᱞᱚᱜᱚᱜᱼᱟ᱾ ᱟᱯᱮ ᱡᱩᱫᱤ ᱳᱮᱥ ᱪᱮᱛᱟᱱ ᱳᱮᱥ ᱯᱮ ᱵᱮᱱᱟᱜᱼᱟ, ᱮᱱᱠᱷᱟᱱ ᱚᱱᱠᱟ ᱜᱮ ᱱᱚᱣᱟ ᱵᱷᱚᱸᱡᱽ ᱫᱤᱥᱚᱢ ᱧᱮᱞᱚᱜᱚᱜᱼᱟ᱾ ᱡᱮᱛᱮᱭᱟᱜ ᱩᱛᱛᱚᱨ ᱫᱟᱭᱤᱛᱛᱚ ᱟᱯᱮ ᱱᱤᱛᱚᱜ ᱥᱴᱩᱰᱮᱱᱴ ᱠᱚ ᱪᱮᱛᱟᱱ ᱨᱮ, ᱟᱞᱮ ᱵᱷᱚᱸᱡᱽ ᱫᱤᱥᱚᱢ ᱨᱮᱱ ᱥᱟᱱᱟᱢ ᱦᱟᱲᱟᱢ ᱠᱚ ᱟᱯᱮ ᱢᱟᱱ ᱠᱚ ᱛᱮᱦᱮᱧ ᱞᱮ ᱵᱷᱚᱨᱥᱟ ᱟᱠᱟᱫ, ᱞᱮ ᱵᱤᱥᱣᱟᱥ ᱞᱮ ᱫᱚᱦᱚ ᱟᱠᱟᱫ᱾ ᱟᱯᱮ ᱢᱟᱱ ᱠᱚ ᱡᱟᱦᱟᱸ ᱠᱟᱨᱡᱚᱠᱨᱚᱢ ᱛᱟᱦᱮᱱᱟ, ᱡᱟᱦᱟᱸ ᱨᱮᱜᱮ ᱠᱟᱨᱡᱚᱠᱨᱚᱢ ᱯᱮ ᱠᱚᱨᱟᱣᱟ, ᱵᱟᱨᱤᱯᱚᱫᱟ ᱨᱮ ᱦᱩᱭᱮᱱ ᱟᱨ ᱵᱟᱝ ᱵᱷᱩᱵᱽᱱᱮᱥᱚᱨ ᱨᱮ ᱦᱩᱭᱮᱱ, ᱡᱟᱦᱟᱸ ᱛᱤᱱ ᱨᱮᱜᱮ ᱯᱮ ᱦᱚᱦᱚ ᱟᱹᱞᱤᱧᱟ ᱵᱟᱹᱵᱩ, ᱟᱹᱞᱤᱧ ᱩᱱ ᱡᱚᱦᱚᱜ ᱜᱮᱞᱤᱧ ᱥᱮᱴᱮᱨᱚᱜᱼᱟ᱾ ᱡᱟᱦᱟᱸ ᱛᱤᱱ ᱨᱮᱜᱮ ᱯᱮ ᱟᱯᱮᱭᱟᱜ ᱢᱚᱣᱞᱤᱠ ᱚᱫᱷᱤᱠᱟᱨ ᱞᱟᱹᱜᱤᱫ ᱡᱟᱦᱟᱸ ᱛᱤᱱ ᱨᱮᱜᱮ ᱯᱮ ᱠᱷᱚᱡᱽ ᱞᱮᱭᱟ, ᱛᱮᱦᱮᱧ ᱢᱟᱱᱱᱚᱵᱚᱨ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱛᱟᱹᱠᱤᱱ ᱢᱮᱱ ᱦᱚᱴᱚ ᱟᱠᱟᱫ ᱞᱤᱧᱟ, ᱟᱹᱞᱤᱧ ᱟᱫᱮᱥ ᱠᱤᱱ ᱮᱢ ᱟᱠᱟᱫ ᱞᱤᱧᱟ, ᱡᱮᱢᱚᱱ ᱛᱮ ᱳᱰᱤᱥᱟ ᱯᱨᱚᱫᱮᱥ ᱨᱮ ᱢᱤᱫᱴᱤᱡ ᱦᱚᱸ ᱟᱹᱫᱤᱵᱟᱹᱥᱤ ᱠᱚᱲᱟ ᱠᱩᱲᱤ ᱵᱟᱝ ᱱᱤᱨᱡᱟᱛᱤᱛᱚ ᱦᱩᱭᱩᱜ ᱫᱚᱨᱠᱟᱨ᱾ ᱱᱚᱣᱟ ᱟᱹᱞᱤᱧ ᱯᱨᱚᱛᱤᱡᱽᱧᱟ ᱵᱚᱫᱽᱫᱷᱚ ᱠᱟᱛᱮ ᱱᱚᱣᱟ ᱛᱮ ᱱᱚᱰᱮ ᱞᱤᱧ ᱢᱮᱱ ᱦᱚᱴᱚ ᱠᱟᱜ ᱠᱟᱱᱟ᱾ ᱱᱚᱣᱟ ᱨᱮ ᱟᱵᱚ ᱵᱚᱱ ᱥᱟᱢᱱᱟᱭᱟᱵᱚᱱ, ᱞᱟᱹᱲᱦᱟᱹᱭᱟᱵᱚᱱ, ᱥᱚᱝᱜᱷᱚᱨᱥᱚᱭᱟᱵᱚᱱ, ᱟᱨ ᱟᱹᱫᱤᱵᱟᱹᱥᱤ ᱠᱚᱣᱟᱜ ᱦᱚᱠ, ᱟᱹᱫᱤᱵᱟᱹᱥᱤ ᱠᱚᱣᱟᱜ ᱟᱭᱫᱟᱨᱤ ᱟᱵᱚ ᱚᱸᱰᱮ ᱠᱷᱚᱱ ᱵᱚᱱ ᱥᱩᱜ ᱚᱰᱚᱠᱟ᱾ ᱱᱚᱝᱠᱟ ᱛᱮᱫᱚ ᱛᱮᱦᱮᱧ ᱟᱵᱚ ᱵᱷᱟᱨᱚᱛ ᱡᱟᱠᱟᱛ ᱨᱮ ᱟᱵᱚᱣᱟᱜ ᱯᱚᱨᱤᱪᱚᱭ ᱫᱚ ᱵᱟᱝ ᱵᱚᱱ ᱫᱚᱦᱚ ᱟᱠᱟᱫᱼᱟ᱾ ᱟᱹᱰᱤᱜᱟᱱ ᱡᱟᱹᱛᱤ ᱢᱮᱱᱟᱜᱼᱟ ᱵᱷᱟᱨᱚᱛ ᱵᱚᱨᱥᱚ ᱨᱮ, ᱟᱹᱰᱤᱜᱟᱱ ᱡᱟᱹᱛᱤ ᱢᱮᱱᱟᱜᱼᱟ ᱵᱷᱟᱨᱚᱛ ᱵᱚᱨᱥᱚ ᱨᱮ, ᱠᱤᱱᱛᱩ ᱵᱟᱹᱵᱩ, ᱟᱹᱫᱤᱵᱟᱹᱥᱤ ᱠᱚᱣᱟᱜ ᱯᱚᱨᱤᱪᱚᱭ ᱫᱚ ᱠᱟᱹᱴᱤᱡ ᱮᱴᱟᱜ ᱫᱷᱟᱨᱟ ᱜᱮᱭᱟ, ᱠᱚᱲᱟ ᱫᱷᱟᱨᱟ ᱜᱮᱭᱟ ᱱᱤᱛᱚᱜ, ᱟᱹᱰᱤ ᱠᱚᱲᱟ ᱜᱮᱭᱟ ᱛᱟᱵᱚᱱ᱾ ᱟᱵᱚ ᱩᱱᱠᱩ ᱨᱮᱱ ᱫᱟᱭᱟᱫ ᱠᱟᱱᱟ ᱵᱚᱱ᱾ ᱱᱤᱡᱮ ᱱᱤᱡ ᱠᱚ ᱟᱵᱚ ᱩᱭᱦᱟᱹᱨ ᱫᱚᱨᱠᱟᱨ, ᱟᱞᱮ ᱵᱤᱨᱥᱟ ᱢᱩᱱᱰᱟᱹ ᱨᱮᱱ ᱫᱟᱭᱟᱫ ᱠᱟᱱᱟ ᱵᱚᱱ ᱟᱵᱚ᱾ ᱟᱵᱚ ᱱᱤᱡ ᱠᱚ ᱩᱭᱦᱟᱹᱨ ᱫᱚᱨᱠᱟᱨ, ᱟᱞᱮ ᱫᱚ ᱥᱤᱫᱚ ᱠᱟᱹᱱᱦᱩ ᱨᱮᱱ ᱫᱟᱭᱟᱫ ᱠᱟᱱᱟᱞᱮ ᱢᱮᱱᱛᱮ᱾ ᱟᱵᱚ ᱱᱤᱡᱮ ᱱᱤᱡ ᱠᱚ ᱩᱭᱦᱟᱹᱨ ᱫᱚᱨᱠᱟᱨ ᱡᱮ ᱟᱹᱞᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱨᱤᱱ ᱫᱟᱭᱟᱫ ᱠᱟᱱᱟᱞᱤᱧ, ᱟᱹᱞᱤᱧᱟᱜ ᱠᱚᱨᱛᱚᱵᱽᱵᱚ ᱪᱮᱫ ᱦᱩᱭᱩᱜ ᱫᱚᱨᱠᱟᱨ ᱦᱤᱡᱩᱜ ᱠᱟᱱ ᱫᱤᱱ ᱨᱮ᱾ ᱚᱱᱟᱜᱮ ᱟᱹᱞᱤᱧ ᱛᱮᱦᱮᱧ ᱱᱤᱱᱟᱹᱜ ᱵᱤᱫᱷᱟᱱ ᱥᱚᱵᱷᱟ ᱪᱟᱹᱞᱩᱜ ᱠᱟᱱᱟ, ᱛᱚᱛᱷᱟᱯᱤ ᱠᱮᱵᱚᱞ ᱟᱯᱮ ᱢᱟᱥᱟ ᱠᱚᱲᱟ ᱠᱚᱣᱟᱜ ᱠᱷᱟᱹᱛᱤᱨ ᱟᱨ ᱟᱯᱮᱭᱟᱜ ᱠᱟᱨᱡᱚᱠᱨᱚᱢ ᱠᱷᱟᱹᱛᱤᱨ ᱛᱮ ᱱᱚᱰᱮ ᱞᱤᱧ ᱥᱮᱴᱮᱨ ᱟᱠᱟᱱᱟ᱾ ᱡᱮᱛᱮ ᱵᱮᱲᱮ ᱛᱮᱦᱮᱧ ᱟᱵᱚ ᱵᱷᱟᱨᱚᱛ ᱥᱣᱟᱫᱷᱤᱱ ᱠᱟᱛᱮ 78 ᱵᱚᱨᱥᱚ ᱛᱟᱵᱚᱱ ᱯᱟᱨᱚᱢᱮᱱ ᱜᱮᱭᱟ᱾ 200-300 ᱵᱚᱨᱥᱚ ᱢᱟᱲᱟᱝ ᱠᱷᱚᱱ ᱟᱵᱚ ᱟᱹᱫᱤᱵᱟᱹᱥᱤ, ᱟᱹᱫᱤᱵᱟᱹᱥᱤ ᱢᱮᱱ ᱠᱟᱛᱮ ᱟᱹᱰᱤ ᱜᱟᱱ ᱥᱚᱢᱚᱭ ᱨᱮ ᱟᱵᱚ ᱱᱮᱛᱨᱩᱛᱛᱚ ᱨᱮᱭᱟᱜ ᱯᱷᱟᱭᱫᱟ ᱵᱚᱱ ᱤᱫᱤᱭᱮᱜᱼᱟ᱾ ᱛᱮᱦᱮᱧ 2025 ᱱᱚᱵᱷᱮᱢᱵᱚᱨ 30 ᱛᱟᱹᱨᱤᱠᱷ ᱛᱮᱦᱮᱧ ᱚᱠᱛᱚ ᱥᱮᱴᱮᱨ ᱟᱠᱟᱱᱟ, ᱛᱮᱦᱮᱧ ᱥᱚᱢᱚᱭ ᱥᱮᱴᱮᱨ ᱟᱠᱟᱱᱟ᱾ ᱟᱵᱚ ᱢᱤᱫᱴᱤᱡ DPR ᱵᱮᱱᱟᱣ ᱫᱚᱨᱠᱟᱨ ᱡᱮ ᱤᱧᱟᱹᱜ ᱟᱹᱫᱤᱵᱟᱹᱥᱤ ᱫᱤᱥᱚᱢ, ᱤᱧᱟᱹᱜ ᱵᱷᱚᱸᱡᱽ ᱫᱤᱥᱚᱢ ᱦᱤᱡᱩᱜ ᱠᱟᱱ ᱫᱤᱱ ᱨᱮ ᱚᱠᱟ ᱞᱮᱠᱟ ᱧᱮᱞᱚᱜ ᱦᱩᱭᱩᱜ ᱫᱚᱨᱠᱟᱨ᱾ 50 ᱵᱚᱨᱥᱚ ᱯᱚᱨᱮ, 50 ᱵᱚᱨᱥᱚ ᱯᱚᱨᱮ ᱤᱧᱟᱹᱜ ᱵᱷᱚᱸᱡᱽ ᱫᱤᱥᱚᱢ ᱚᱠᱟ ᱞᱮᱠᱟ ᱰᱮᱵᱷᱞᱚᱯ ᱦᱩᱭᱩᱜ ᱫᱚᱨᱠᱟᱨ, ᱚᱱᱟ ᱚᱠᱚᱭ ᱠᱚᱨᱟᱣ ᱫᱟᱲᱮᱭᱟᱜᱼᱟ? ᱚᱱᱟ ᱡᱩᱫᱤ ᱯᱮ ᱠᱚᱨᱟᱣ ᱫᱟᱲᱮᱭᱟᱜᱼᱟ, ᱤᱧ ᱨᱮᱱ ᱥᱴᱩᱰᱮᱱᱴ, ᱭᱩᱛᱷ ᱥᱴᱩᱰᱮᱱᱴ ᱯᱮ ᱠᱚᱨᱟᱣ ᱫᱟᱲᱮᱭᱟᱜᱼᱟ᱾ ᱟᱨ ᱡᱮᱛᱮ ᱠᱷᱚᱱ ᱰᱷᱮᱨ ᱥᱟᱨᱦᱟᱣ ᱞᱤᱧ ᱮᱢᱟ ᱯᱮᱭᱟ ᱟᱯᱮ ᱠᱚᱲᱟ ᱜᱤᱫᱽᱨᱟᱹ ᱠᱚ, ᱟᱞᱚ ᱯᱮ ᱟᱹᱲᱤᱥᱚᱜᱼᱟ ᱛᱟᱵᱚᱱ᱾ ᱱᱤᱛᱚᱜᱟᱜ ᱡᱟᱢᱟᱱᱟ ᱨᱮ ᱵᱷᱚᱸᱡᱽ ᱫᱤᱥᱚᱢ ᱨᱮ ᱡᱩᱫᱤ ᱰᱷᱮᱨ ᱠᱚ ᱢᱟᱲᱟᱝᱚᱜ ᱠᱟᱱᱟ, ᱰᱷᱮᱨ ᱱᱮᱛᱨᱩᱛᱛᱚ ᱠᱚ ᱤᱫᱤᱭᱮᱫᱼᱟ, ᱰᱷᱮᱨ ᱡᱩᱫᱤ ᱠᱚ ᱚᱞ ᱯᱟᱲᱦᱟᱜ ᱠᱟᱱᱟ, ᱩᱱᱠᱩ ᱫᱚᱠᱚ ᱦᱩᱭᱩᱜ ᱠᱟᱱᱟ ᱟᱵᱚᱨᱮᱱ ᱠᱩᱲᱤ ᱦᱚᱯᱚᱱ ᱠᱚ, ᱠᱩᱲᱤ ᱦᱚᱯᱚᱱ ᱠᱚ᱾ ᱟᱯᱮ ᱢᱟᱱ ᱠᱚ ᱴᱷᱮᱱ ᱟᱹᱰᱤᱜᱟᱱ ᱩᱛᱛᱚᱨ ᱫᱟᱭᱤᱛᱛᱚ ᱛᱟᱵᱚᱱ ᱛᱟᱦᱮᱱ ᱠᱟᱱᱟ᱾ ᱢᱟ ᱛᱚᱵᱮ ᱚᱠᱛᱚ ᱨᱮᱱᱟᱜ ᱥᱚᱢᱚᱭ ᱤᱫᱤ ᱠᱟᱛᱮ ᱛᱮᱦᱮᱧ ᱱᱚᱰᱮ ᱱᱤᱱᱟᱹᱜ ᱜᱮᱞᱤᱧ ᱢᱮᱱ ᱦᱚᱴᱚ ᱠᱟᱜ ᱠᱟᱱᱟ, ᱡᱟᱦᱟᱸᱭ ᱡᱟᱦᱟᱸ ᱠᱚᱪᱟ ᱨᱮᱵᱚᱱ ᱛᱟᱦᱮᱱ, ᱡᱟᱦᱟᱸᱭ ᱡᱟᱦᱟᱸ ᱠᱚᱬ ᱨᱮᱵᱚᱱ ᱛᱟᱦᱮᱱ, ᱪᱟᱹᱠᱨᱤ ᱠᱟᱱ ᱵᱚᱭᱦᱟ ᱠᱚ ᱟᱨ ᱵᱟᱝ ᱥᱳᱥᱟᱞ ᱣᱟᱨᱠᱟᱨ ᱠᱚᱲᱟ ᱠᱚ, ᱡᱮᱛᱮ ᱦᱚᱲ ᱢᱮᱥᱟ ᱠᱟᱛᱮ ᱟᱵᱚ ᱵᱷᱚᱸᱡᱽ ᱫᱤᱥᱚᱢ ᱨᱮ ᱡᱟᱦᱟᱸ ᱥᱴᱩᱰᱮᱱᱴ ᱠᱚ ᱢᱮᱱᱟᱜ ᱠᱚᱣᱟ, ᱡᱟᱦᱟᱸ ᱚᱠᱚᱭ +2 ᱯᱟᱲᱦᱟᱜ ᱠᱟᱱᱟ, ᱚᱠᱚᱭ +3 ᱯᱟᱲᱦᱟᱜ ᱠᱟᱱᱟ, ᱚᱠᱚᱭ PG ᱮᱜᱼᱟ, ᱟᱡᱟᱜ ᱢᱳᱣᱞᱤᱠ ᱚᱫᱷᱤᱠᱟᱨ ᱧᱟᱢ ᱦᱚᱪᱚ ᱞᱟᱹᱜᱤᱫ ᱛᱮ ᱡᱮᱛᱮ ᱦᱚᱲ ᱛᱮᱵᱚᱱ ᱪᱮᱥᱴᱟᱭᱟ᱾ ᱧᱮᱞ ᱢᱮ, ᱦᱤᱡᱩᱜ ᱠᱟᱱ ᱫᱤᱱ ᱨᱮ ᱟᱵᱚᱨᱮᱱ ᱱᱩᱠᱩ ᱵᱚᱸᱜᱟ ᱵᱟᱨᱟᱵᱟᱨᱤ ᱡᱟᱦᱟᱸ ᱠᱚ ᱧᱮᱞᱚᱜ ᱠᱟᱱᱟ ᱛᱮᱦᱮᱧ ᱨᱮᱱ ᱟᱹᱫᱤᱵᱟᱹᱥᱤ ᱥᱴᱩᱰᱮᱱᱴ ᱠᱚ, ᱦᱤᱡᱩᱜ ᱠᱟᱱ ᱫᱤᱱ ᱨᱮ ᱱᱟᱯᱟᱭ ᱛᱮ ᱱᱟᱯᱟᱭ ᱟᱵᱚ ᱵᱷᱚᱸᱡᱽ ᱫᱤᱥᱚᱢ ᱠᱚ ᱵᱮᱱᱟᱣ ᱟᱵᱚᱱᱟ᱾ ᱚᱱᱟ ᱥᱟᱶᱛᱮ ᱟᱯᱮ ᱢᱟᱱ ᱠᱚᱣᱟᱜ ᱱᱮᱛᱨᱩᱛᱛᱚ ᱛᱮ ᱦᱤᱡᱩᱜ ᱠᱟᱱ ᱯᱤᱲᱦᱤ ᱯᱚᱨᱮ ᱯᱤᱲᱦᱤ ᱟᱯᱮ ᱢᱟᱱ ᱠᱚ ᱱᱟᱯᱟᱭ ᱯᱮ ᱫᱚᱦᱚᱭᱟ ᱢᱮᱱᱛᱮ ᱟᱞᱮ ᱢᱟᱱ ᱠᱚᱣᱟᱜ ᱟᱥ ᱟᱨ ᱟᱞᱮ ᱢᱟᱱ ᱠᱚᱣᱟᱜ ᱵᱤᱥᱣᱟᱥ᱾ ᱱᱤᱱᱟᱹᱜ ᱢᱮᱱ ᱠᱟᱛᱮ ᱜᱮ ᱛᱮᱦᱮᱧ ᱱᱚᱰᱮ ᱞᱤᱧ ᱢᱩᱪᱟᱹᱫᱮᱜᱼᱟ᱾ ᱡᱟᱦᱟᱸ ᱜᱮ ᱥᱩᱨ ᱥᱟᱺᱜᱤᱧ ᱠᱷᱚᱱ ᱵᱚᱱ ᱦᱮᱡ ᱥᱮᱴᱮᱨ ᱟᱠᱟᱱ ᱥᱟᱱᱟᱢ ᱵᱚᱭᱦᱟ ᱠᱚ, ᱢᱟᱹᱭ ᱠᱚ, ᱫᱟᱹᱭ ᱠᱚ, ᱡᱟᱦᱟᱸ ᱜᱮ ᱵᱟᱦᱨᱮ ᱨᱮ ᱢᱮᱱᱟᱜ ᱟᱠᱟᱫ ᱵᱚᱱᱟ, ᱠᱚᱞᱮᱡᱽ ᱯᱟᱲᱦᱟᱜ ᱠᱚᱲᱟ ᱜᱤᱫᱽᱨᱟᱹ, ᱠᱩᱲᱤ ᱜᱤᱫᱽᱨᱟᱹ ᱫᱚᱠᱚ ᱦᱩᱭᱩᱜ ᱠᱟᱱᱟ ᱟᱵᱚᱨᱮᱱ ᱵᱚᱸᱜᱟ ᱵᱟᱨᱟᱵᱟᱨᱤ ᱦᱚᱯᱚᱱ ᱠᱟᱱᱟ ᱠᱚ᱾ ᱱᱩᱠᱩᱣᱟᱜ ᱥᱮᱵᱟ ᱨᱮ, ᱱᱩᱠᱩᱣᱟᱜ ᱢᱳᱣᱞᱤᱠ ᱚᱫᱷᱤᱠᱟᱨ ᱧᱟᱢ ᱨᱮ ᱡᱮᱛᱮ ᱦᱚᱲ ᱢᱮᱥᱟ ᱠᱟᱛᱮ ᱵᱚᱱ ᱛᱟᱦᱮᱱᱟ᱾ ᱤᱱᱟᱹᱜ ᱢᱮᱱ ᱠᱟᱛᱮ ᱱᱚᱰᱮ ᱞᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱟᱨ ᱢᱟᱱᱱᱚᱵᱚᱨ ᱢᱩᱠᱷᱭᱚᱢᱚᱱᱛᱨᱤ ᱢᱚᱱ ᱢᱟᱹᱡᱷᱤ ᱯᱟᱦᱴᱟ ᱠᱷᱚᱱ ᱟᱨ ᱫᱚᱦᱲᱟ ᱫᱩᱞᱟᱹᱲ, ᱫᱩᱞᱟᱹᱲ, ᱫᱩᱞᱟᱹᱲ ᱞᱟᱥᱮᱨ ᱡᱚᱦᱟᱨ ᱞᱤᱧ ᱪᱟᱞ ᱟᱯᱮ ᱠᱟᱱᱟ᱾ Thank you so much, sir. We are extremely thankful to Honorable MLA, Rairangpur constituency. Thank you so much, sir, for your gracious presence and addressing the congregation. ବହୁତ ବହୁତ ଧନ୍ୟବାଦ ସାର୍ ଆପଣଙ୍କୁ। ଅନୁରୋଧ କରିବୁ ସାର୍, ଆପଣ ଅତିଥି ଆସନରେ ବସିବେ।